ᱦᱩᱞᱥᱟᱹᱭ ᱜᱤᱨᱟᱹ, ᱦᱩᱞᱥᱟᱹᱭ ᱜᱤᱨᱟᱹ᱾ ᱫᱟᱨᱟᱭ ᱠᱟᱱ ᱤᱝᱨᱮᱡᱤ 15 ᱡᱩᱱ 2023 ᱵᱨᱤᱦᱚᱥᱯᱚᱛᱤᱵᱟᱨ 12 ᱜᱷᱚᱱᱴᱟ ᱵᱷᱟᱨᱚᱛ ᱵᱚᱱᱫ᱾ ᱫᱟᱨᱟᱭ ᱠᱟᱱ ᱤᱝᱨᱮᱡᱤ 15 ᱡᱩᱱ 2023 ᱵᱨᱤᱦᱚᱥᱯᱚᱛᱤᱵᱟᱨ 12 ᱜᱷᱚᱱᱴᱟ ᱵᱷᱟᱨᱚᱛ ᱵᱚᱱᱫ᱾ ᱵᱷᱟᱨᱚᱛ ᱫᱤᱥᱚᱢ ᱥᱟᱹᱫᱷᱤᱱ ᱠᱟᱛᱮ 75 ᱵᱚᱪᱷᱚᱨ ᱯᱟᱨᱚᱢᱮᱱ ᱨᱮᱦᱚᱸ ᱟᱹᱫᱤᱵᱟᱹᱥᱤ ᱠᱚ ᱥᱚᱝᱵᱤᱫᱷᱟᱱ ᱨᱮᱭᱟᱜ ᱥᱟᱱᱟᱢ ᱞᱮᱠᱟᱱ ᱦᱚᱠ ᱚᱫᱷᱤᱠᱟᱨ ᱛᱟᱦᱮᱱ ᱛᱩᱞᱩᱡ ᱛᱮᱦᱮᱧ ᱦᱟᱹᱵᱤᱡ ᱚᱠᱟᱴᱟᱜ ᱦᱚᱠ ᱚᱫᱷᱤᱠᱟᱨ ᱦᱚᱸ ᱵᱟᱝ ᱠᱚ ᱧᱟᱢ ᱞᱮᱫᱟ᱾ ᱵᱟᱝ ᱠᱚ ᱧᱟᱢ ᱞᱮᱫᱟ ᱥᱟᱢᱟᱡᱤᱠ, ᱫᱷᱟᱨᱢᱤᱠ, ᱟᱨᱛᱷᱤᱠ, ᱨᱟᱡᱽᱱᱳᱭᱛᱤᱠ ᱨᱮᱱᱟᱜ ᱡᱩᱲᱩ᱾ ᱚᱱᱟ ᱢᱮᱱᱛᱮ 2023 ᱥᱟᱞ ᱨᱮ ᱥᱟᱨᱱᱟ ᱫᱷᱚᱨᱚᱢ ᱠᱳᱰ ᱦᱟᱢᱮᱴ, ᱢᱟᱨᱟᱝ ᱵᱩᱨᱩ ᱵᱟᱧᱪᱟᱣ, ᱡᱷᱟᱲᱠᱷᱚᱸᱰ ᱨᱟᱡᱽ ᱨᱮ ᱥᱟᱱᱛᱟᱞᱤ ᱯᱨᱚᱛᱷᱚᱢ ᱨᱟᱡᱽ ᱵᱷᱟᱥᱟ ᱵᱮᱱᱟᱣ, ᱠᱩᱲᱢᱤ ᱢᱟᱦᱟᱛᱚ ᱠᱚ ST ᱥᱩᱪᱤ ᱨᱮ ᱥᱟᱢᱤᱞ ᱪᱚᱠᱨᱟᱱᱛᱚ ᱵᱚᱱᱫᱚ, CNT SPT ᱠᱟᱹᱱᱩᱱ ᱞᱟᱹᱜᱩ, ᱟᱥᱟᱢ ᱟᱱᱫᱟᱢᱟᱱ ᱨᱮᱱ ᱟᱹᱫᱤᱵᱟᱹᱥᱤ ᱠᱚ ST ᱛᱟᱹᱞᱤᱠᱟ ᱨᱮ ᱥᱟᱢᱤᱞ, ᱟᱹᱫᱤᱵᱟᱹᱥᱤ ᱥᱚᱥᱟᱥᱚᱱ ᱵᱮᱵᱚᱥᱛᱷᱟ ᱨᱮ ᱥᱩᱫᱷᱟᱹᱨ ᱞᱮᱠᱟᱱ ᱫᱟᱹᱵᱤ ᱫᱚᱦᱚ ᱠᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱠᱮᱱᱫᱨᱤᱭᱚ ᱠᱚᱢᱤᱴᱤ᱾ ᱦᱩᱞᱥᱟᱹᱭ ᱜᱤᱨᱟᱹ, ᱦᱩᱞᱥᱟᱹᱭ ᱜᱤᱨᱟᱹ᱾ ᱫᱟᱨᱟᱭ ᱠᱟᱱ ᱤᱝᱨᱮᱡᱤ 15 ᱡᱩᱱ 2023 ᱵᱨᱤᱦᱚᱥᱯᱚᱛᱤᱵᱟᱨ 12 ᱜᱷᱚᱱᱴᱟ ᱵᱷᱟᱨᱚᱛ ᱵᱚᱱᱫ᱾ ᱫᱟᱨᱟᱭ ᱠᱟᱱ ᱤᱝᱨᱮᱡᱤ 15 ᱡᱩᱱ 2023 ᱵᱨᱤᱦᱚᱥᱯᱚᱛᱤᱵᱟᱨ 12 ᱜᱷᱚᱱᱴᱟ ᱵᱷᱟᱨᱚᱛ ᱵᱚᱱᱫ᱾ ᱟᱹᱫᱤᱵᱟᱹᱥᱤ ᱵᱤᱨᱳᱫᱷᱤ, ᱱᱭᱟᱭ ᱵᱤᱨᱳᱫᱷᱤ, ᱠᱩᱲᱢᱤ ᱢᱟᱦᱟᱛᱚ ᱠᱚ ST ᱥᱩᱪᱤ ᱨᱮ ᱥᱟᱢᱤᱞ ᱪᱚᱠᱨᱟᱱᱛᱚ ᱵᱷᱟᱨᱚᱛ ᱥᱚᱨᱠᱟᱨ ᱵᱤᱨᱩᱫᱷ ᱨᱮ ᱫᱟᱨᱟᱭ ᱠᱟᱱ ᱤᱝᱨᱮᱡᱤ 15 ᱡᱩᱱ 2023 ᱵᱨᱤᱦᱚᱥᱯᱚᱛᱤᱵᱟᱨ ᱟᱹᱫᱤᱵᱟᱹᱥᱤ ᱥᱮᱸᱜᱮᱞ ᱚᱵᱷᱤᱡᱟᱱ ᱠᱮᱱᱫᱨᱤᱭᱚ ᱠᱚᱢᱤᱴᱤᱭᱟᱜ ᱰᱟᱠᱨᱟᱣ ᱛᱮ 12 ᱜᱷᱚᱱᱴᱟ ᱵᱷᱟᱨᱚᱛ ᱵᱚᱱᱫ᱾ ᱱᱚᱣᱟ ᱵᱷᱟᱨᱚᱛ ᱵᱚᱱᱫ ᱨᱮ ᱥᱟᱱᱟᱢ ᱥᱟᱢᱟᱡᱤᱠ, ᱨᱟᱡᱽᱱᱳᱭᱛᱤᱠ ᱥᱚᱝᱜᱚᱴᱷᱚᱱ, ᱵᱷᱟᱨᱚᱛ ᱫᱤᱥᱚᱢ ᱨᱮᱱ ᱥᱟᱱᱟᱢ ᱡᱚᱱᱚᱜᱚᱱ ᱥᱟᱶᱛᱮ ᱡᱟᱱᱵᱟᱦᱚᱱ, ᱥᱠᱩᱞ, ᱠᱚᱞᱮᱡᱽ, ᱚᱯᱷᱤᱥ, ᱟᱫᱟᱞᱚᱛ ᱵᱚᱱᱫᱚ ᱫᱚᱦᱚ ᱠᱟᱛᱮ ᱫᱟᱨᱟᱭ ᱠᱟᱱ ᱤᱝᱨᱮᱡᱤ 15 ᱡᱩᱱ 2023 ᱵᱨᱤᱦᱚᱥᱯᱚᱛᱤᱵᱟᱨ ᱵᱷᱟᱨᱚᱛ ᱵᱚᱱᱫ ᱥᱚᱢᱚᱨᱛᱷᱚᱱ ᱟᱨ ᱥᱚᱯᱷᱚᱞ ᱫᱚᱦᱚᱭ ᱞᱟᱹᱜᱤᱫ ᱟᱨᱫᱟᱥ ᱮ ᱫᱚᱦᱚᱭᱮᱫᱟ ᱟᱹᱫᱤᱵᱟᱹᱥᱤ ᱥᱮᱸᱜᱮᱞ ᱚᱵᱷᱤᱡᱟᱱ ᱠᱮᱱᱫᱨᱤᱭᱚ ᱠᱚᱢᱤᱴᱤ᱾ ᱡᱚᱦᱟᱨ᱾